10 ᱡᱩᱱ ᱨᱮ, ᱵᱷᱤᱴᱟᱹ ᱞᱟᱹᱜᱤᱫ ᱛᱮ ᱵᱷᱚᱜᱽᱱᱟᱰᱤᱦᱤ ᱨᱮ᱾ ᱥᱟᱹᱜᱩᱱ ᱥᱟᱨᱡᱚᱢ ᱜᱤᱨᱟᱹ, ᱦᱩᱞ ᱦᱩᱞᱥᱟᱹᱭ ᱜᱤᱨᱟᱹ, ᱥᱟᱹᱜᱩᱱ ᱥᱟᱨᱡᱚᱢ ᱜᱤᱨᱟᱹ, ᱦᱩᱞ ᱦᱩᱞᱥᱟᱹᱭ ᱜᱤᱨᱟᱹ᱾ ᱚᱞ ᱜᱩᱨᱩ ᱯᱚᱱᱰᱤᱛ ᱨᱚᱜᱷᱩᱱᱟᱛᱷ ᱢᱩᱨᱢᱩ ᱡᱟᱭ ᱡᱤᱱ᱾ ᱡᱟᱭ ᱡᱤᱱ, ᱡᱟᱭ ᱡᱤᱱ᱾ ᱥᱤᱫᱩ ᱠᱟᱹᱱᱦᱩ ᱡᱟᱭ ᱡᱤᱱ᱾ ᱡᱟᱭ ᱡᱤᱱ, ᱡᱟᱭ ᱡᱤᱱ᱾ ᱯᱷᱩᱞᱳ ᱡᱷᱟᱱᱳ ᱡᱟᱭ ᱡᱤᱱ᱾ ᱡᱟᱭ ᱡᱤᱱ, ᱡᱟᱭ ᱡᱤᱱ᱾ ᱵᱤᱨᱥᱟ ᱢᱩᱱᱰᱟ ᱡᱟᱭ ᱡᱤᱱ᱾ ᱡᱟᱭ ᱡᱤᱱ, ᱡᱟᱭ ᱡᱤᱱ᱾ ᱚᱞ ᱪᱤᱠᱤ ᱦᱩᱞ ᱵᱟᱭᱥᱤ ᱡᱤᱛᱠᱟᱹᱨ᱾ ᱡᱤᱛᱠᱟᱹᱨ, ᱡᱤᱛᱠᱟᱹᱨ᱾ ᱚᱞ ᱪᱤᱠᱤ ᱦᱩᱞ ᱵᱟᱭᱥᱤ ᱡᱤᱛᱠᱟᱹᱨ᱾ ᱡᱤᱛᱠᱟᱹᱨ, ᱡᱤᱛᱠᱟᱹᱨ᱾ ᱚᱞ ᱜᱩᱨᱩ ᱯᱚᱱᱰᱤᱛ ᱨᱚᱜᱷᱩᱱᱟᱛᱷ ᱢᱩᱨᱢᱩ ᱡᱟᱭ ᱡᱤᱱ᱾ ᱡᱟᱭ ᱡᱤᱱ, ᱡᱟᱭ ᱡᱤᱱ᱾ ᱦᱩᱞ ᱦᱩᱞ ᱜᱮ, ᱫᱤᱥᱚᱢ ᱦᱩᱞ ᱜᱮ, ᱥᱟᱞᱜᱟᱣ ᱞᱮᱜᱼᱟ ᱠᱚ ᱥᱮᱸᱜᱮᱞ ᱦᱩᱞ ᱜᱮ᱾ ᱫᱷᱤᱨᱤ ᱥᱮᱸᱜᱮᱞ ᱟᱜᱼᱥᱟᱨ ᱛᱮ, ᱛᱟᱲᱣᱟᱨᱤ ᱠᱟᱹᱯᱤ ᱦᱩᱨᱞᱟᱹ ᱦᱟᱛᱮ, ᱜᱩᱡᱩᱜ ᱵᱩᱨᱩᱜ ᱠᱚ ᱫᱮᱭᱟ ᱠᱮ, ᱦᱚᱭ ᱡᱤᱣᱤ ᱠᱚ ᱟᱞᱟᱭ ᱠᱮ᱾ ᱟᱭᱳ ᱟᱲᱟᱝ ᱮ ᱨᱟᱨᱟᱜ ᱠᱟᱱ, ᱡᱟᱱᱟᱢ ᱟᱲᱟᱝ ᱮ ᱨᱟᱨᱟᱜ ᱠᱟᱱ, ᱟᱭᱳ ᱟᱲᱟᱝ ᱮ ᱨᱟᱨᱟᱜ ᱠᱟᱱ, ᱡᱟᱱᱟᱢ ᱟᱲᱟᱝ ᱮ ᱨᱟᱨᱟᱜ ᱠᱟᱱ, ᱪᱤᱠᱟᱹᱛᱮ ᱟᱹᱫᱤᱢ ᱟᱢ ᱫᱚ ᱵᱷᱟᱞᱟ ᱢᱮᱫ ᱡᱟᱹᱯᱤᱫ ᱮᱢ? ᱦᱩᱞ ᱥᱟᱠᱣᱟ ᱚᱨᱚᱝ ᱛᱟᱢ, ᱟᱜᱼᱥᱟᱨ ᱠᱟᱹᱯᱤ ᱥᱟᱵ ᱛᱟᱢ, ᱡᱟᱱᱟᱢ ᱟᱲᱟᱝ ᱵᱟᱧᱪᱟᱣ ᱞᱟᱹᱜᱤᱫ ᱫᱮᱞᱟᱝ ᱟᱹᱜᱩ ᱞᱟᱦᱟᱭ ᱛᱟᱢ᱾ ᱡᱟᱦᱟᱸ ᱥᱟᱶᱛᱟ ᱨᱮᱢ ᱡᱟᱱᱟᱢ ᱟᱠᱟᱱ, ᱡᱟᱦᱟᱸ ᱨᱮᱢ ᱱᱟᱹᱨᱜᱮᱫ ᱟᱠᱟᱱ ᱛᱟᱢ, ᱡᱟᱦᱟᱸ ᱥᱟᱶᱛᱟ ᱨᱮᱢ ᱡᱟᱱᱟᱢ ᱟᱠᱟᱱ, ᱡᱟᱦᱟᱸ ᱨᱮᱢ ᱱᱟᱹᱨᱜᱮᱫ ᱟᱠᱟᱱ ᱛᱟᱢ, ᱫᱮᱞᱟᱝ ᱟᱹᱫᱤᱢ ᱡᱩᱢᱤᱫᱚᱜ ᱢᱮ, ᱟᱜᱟᱢ ᱧᱩᱛᱟᱹᱛ ᱜᱮᱛᱟᱢ᱾ ᱛᱚᱣᱟ ᱫᱟᱨᱮ ᱨᱟᱨᱟᱜ ᱠᱟᱱ, ᱡᱟᱱᱟᱢ ᱟᱲᱟᱝ ᱮ ᱦᱚᱦᱚᱣᱟᱢ ᱠᱟᱱ, ᱛᱚᱣᱟ ᱫᱟᱨᱮ ᱨᱟᱨᱟᱜ ᱠᱟᱱ, ᱡᱟᱱᱟᱢ ᱟᱲᱟᱝ ᱮ ᱦᱚᱦᱚᱣᱟᱢ ᱠᱟᱱ, ᱮᱱᱦᱚᱸ ᱟᱹᱫᱤᱢ ᱟᱢ ᱫᱚ ᱪᱮᱫᱟᱜ ᱵᱟᱢ ᱮᱵᱷᱮᱱᱚᱜ ᱠᱟᱱ, ᱵᱟᱢ ᱮᱵᱷᱮᱱᱚᱜ ᱠᱟᱱ? ᱦᱩᱞ, ᱦᱩᱞ, ᱦᱩᱞ ᱞᱟᱹᱜᱤᱫ ᱫᱟᱹᱵᱤ ᱞᱟᱦᱟᱭ ᱛᱟᱢ, ᱚᱠᱛᱚ ᱵᱟᱹᱱᱩᱜ ᱟᱱᱟ ᱟᱹᱫᱤᱢ, ᱢᱟᱭᱟᱢ ᱞᱚᱞᱚᱭ᱾ ᱦᱩᱞ, ᱦᱩᱞ, ᱦᱩᱞ ᱞᱟᱹᱜᱤᱫ ᱫᱟᱹᱵᱤ ᱞᱟᱦᱟᱭ ᱛᱟᱢ, ᱚᱠᱛᱚ ᱵᱟᱹᱱᱩᱜ ᱟᱱᱟ ᱟᱹᱫᱤᱢ, ᱢᱟᱭᱟᱢ ᱞᱚᱞᱚᱭ, ᱢᱟᱭᱟᱢ ᱞᱚᱞᱚᱭ, ᱢᱟᱭᱟᱢ ᱞᱚᱞᱚᱭ᱾ लागू करो, लागू करो। लागू करो, लागू करो। झारखंड में जगह जगह बंदी की गई है। वहीं आज हम ये राजनगर प्रखंड है, यानी सरायकेला जिले के राजनगर प्रखंड में संपूर्ण बंदी देखा जा रहा है। क्योंकि यहाँ जिस प्रकार देखा जा रहा है। ᱫᱷᱤᱨᱤ ᱥᱮᱸᱜᱮᱞ ᱟᱜ ᱥᱟᱨ ᱛᱮ, ᱛᱟᱲᱣᱟᱨᱤ ᱠᱟᱹᱯᱤ ᱦᱩᱨ ᱞᱟᱦᱟᱛᱮ, ᱜᱩᱡᱩᱜ ᱵᱩᱨᱩᱜ ᱠᱚ ᱫᱮᱭᱟ ᱠᱮ, ᱦᱚᱭ ᱡᱤᱣᱤ ᱠᱚ ᱟᱞᱟᱭ ᱠᱮ᱾ ᱫᱷᱟᱹᱨᱛᱤ ᱨᱮ ᱫᱷᱩᱲᱤ ᱰᱤᱜᱽᱞᱟᱹᱣᱮᱱᱟ, ᱥᱟᱨ ᱵᱟᱱᱫᱩᱠ ᱵᱟᱹᱨᱩᱫ ᱜᱟᱨᱡᱟᱭᱮᱱᱟ, ᱢᱟᱭᱟᱢ ᱫᱟᱜ ᱞᱮᱠᱟ ᱞᱤᱸᱡᱤᱭᱮᱱᱟ, ᱵᱤᱨ ᱠᱷᱮᱨᱣᱟᱲ ᱠᱚ ᱥᱚᱦᱤᱫᱮᱱᱟ᱾ ᱟᱭᱳ ᱟᱲᱟᱝ ᱮ ᱨᱟᱨᱟᱜ ᱠᱟᱱ, ᱡᱟᱱᱟᱢ ᱟᱲᱟᱝ ᱨᱚᱰᱚᱡ ᱠᱚᱪᱞᱚᱱᱚᱜ ᱠᱟᱱ᱾ ᱟᱭᱳ ᱟᱲᱟᱝ ᱮ ᱨᱟᱨᱟᱜ ᱠᱟᱱ, ᱡᱟᱱᱟᱢ ᱟᱲᱟᱝ ᱨᱚᱰᱚᱡ ᱠᱚᱪᱞᱚᱱᱚᱜ ᱠᱟᱱ᱾ ᱪᱤᱠᱟᱹᱛᱮ ᱟᱹᱫᱤᱢ ᱟᱢ ᱫᱚ ᱵᱷᱟᱞᱟ ᱢᱮᱫ ᱡᱟᱹᱯᱤᱫᱚᱜ ᱠᱟᱱ ᱛᱟᱢ? ᱦᱩᱞ ᱥᱟᱠᱣᱟ ᱚᱨᱚᱝ ᱛᱟᱢ, ᱟᱜᱼᱥᱟᱨ ᱠᱟᱹᱯᱤ ᱥᱟᱡᱟᱣ ᱛᱟᱢ, ᱡᱟᱱᱟᱢ ᱟᱲᱟᱝ ᱵᱟᱧᱪᱟᱣ ᱞᱟᱹᱜᱤᱫ ᱫᱮᱞᱟᱝ ᱯᱟᱹᱭᱲᱤ ᱞᱟᱦᱟᱭ ᱛᱟᱢ᱾ ᱡᱟᱦᱟᱸ ᱥᱟᱶᱛᱟ ᱨᱮᱢ ᱡᱟᱱᱟᱢ ᱟᱠᱟᱱ, ᱡᱟᱦᱟᱸ ᱨᱮᱢ ᱱᱟᱹᱨᱜᱮᱫ ᱟᱠᱟᱱ ᱛᱟᱢ, ᱡᱟᱦᱟᱸ ᱥᱟᱶᱛᱟ ᱨᱮᱢ ᱡᱟᱱᱟᱢ ᱟᱠᱟᱱ, ᱡᱟᱦᱟᱸ ᱨᱮᱢ ᱱᱟᱹᱨᱜᱮᱫ ᱟᱠᱟᱱ ᱛᱟᱢ, ᱫᱮᱞᱟᱝ ᱟᱹᱫᱤᱢ ᱡᱩᱢᱤᱫᱚᱜ ᱢᱮ, ᱟᱜᱟᱢ ᱧᱩᱛᱟᱹᱛ ᱜᱮᱛᱟᱢ᱾ ᱛᱚᱣᱟ ᱫᱟᱨᱮ ᱨᱟᱨᱟᱜ ᱠᱟᱱ, ᱡᱟᱱᱟᱢ ᱟᱲᱟᱝ ᱮ ᱦᱚᱦᱚᱣᱟᱢ ᱠᱟᱱ, ᱛᱚᱣᱟ ᱫᱟᱨᱮ ᱨᱟᱨᱟᱜ ᱠᱟᱱ, ᱡᱟᱱᱟᱢ ᱟᱲᱟᱝ ᱮ ᱦᱚᱦᱚᱣᱟᱢ ᱠᱟᱱ, ᱮᱱᱦᱚᱸ ᱟᱹᱫᱤᱢ ᱟᱢ ᱫᱚ ᱪᱮᱫᱟᱜ ᱵᱟᱢ ᱮᱵᱷᱮᱱᱚᱜ ᱠᱟᱱ, ᱵᱟᱢ ᱮᱵᱷᱮᱱᱚᱜ ᱠᱟᱱ, ᱵᱟᱢ ᱮᱵᱷᱮᱱᱚᱜ ᱠᱟᱱ? ᱦᱩᱞ, ᱦᱩᱞ, ᱦᱩᱞ ᱞᱟᱹᱜᱤᱫ ᱫᱟᱹᱵᱤ ᱞᱟᱦᱟᱭ ᱛᱟᱢ, ᱚᱠᱛᱚ ᱵᱟᱹᱱᱩᱜ ᱟᱱᱟ ᱟᱹᱫᱤᱢ, ᱢᱟᱭᱟᱢ ᱞᱚᱞᱚᱭ ᱛᱟᱢ᱾ ᱦᱩᱞ, ᱦᱩᱞ, ᱦᱩᱞ ᱞᱟᱹᱜᱤᱫ ᱫᱟᱹᱵᱤ ᱞᱟᱦᱟᱭ ᱛᱟᱢ, ᱚᱠᱛᱚ ᱵᱟᱹᱱᱩᱜ ᱟᱱᱟ ᱟᱹᱫᱤᱢ, ᱢᱟᱭᱟᱢ ᱞᱚᱞᱚᱭ ᱛᱟᱢ, ᱢᱟᱭᱟᱢ ᱞᱚᱞᱚᱭ ᱛᱟᱢ, ᱢᱟᱭᱟᱢ ᱞᱚᱞᱚᱭ ᱛᱟᱢ᱾ ᱯᱚᱱᱰᱤᱛ ᱨᱚᱜᱷᱩᱱᱟᱛᱷ ᱢᱩᱨᱢᱩ ᱡᱤᱱᱫᱟᱵᱟᱫ᱾ ᱡᱤᱱᱫᱟᱵᱟᱫ, ᱡᱤᱱᱫᱟᱵᱟᱫ᱾ ᱱᱚᱣᱟ ᱫᱚ ᱥᱮᱛᱟᱜ 6 ᱵᱟᱡᱟ ᱠᱷᱚᱱ ᱟᱹᱭᱩᱵ 6 ᱵᱟᱡᱟ ᱫᱷᱟᱹᱵᱤᱡ ᱜᱮ ᱱᱟᱜ ᱴᱷᱟᱹᱣᱠᱟᱹ ᱟᱠᱟᱱᱟ, ᱡᱟᱦᱟᱸ ᱚᱞ ᱪᱤᱠᱤ ᱦᱩᱞ ᱵᱟᱹᱭᱥᱤ ᱯᱟᱦᱴᱟ ᱠᱷᱚᱱ ᱡᱟᱢ ᱨᱮᱱᱟᱜ ᱱᱚᱣᱟ ᱵᱚᱱᱫᱚ ᱠᱟᱹᱢᱤ ᱫᱚᱦᱚ ᱟᱠᱟᱱᱟ ᱟᱹᱭᱩᱵ 6 ᱵᱟᱡᱟ ᱫᱷᱟᱹᱵᱤᱡ᱾ शाम 6 बजे तक का हम लोग का ये बंदी का प्रोग्राम रहेगा। इस बंदी में कई लोग प्रभावित भी हो रहे हैं। प्रभावित होना भी चाहिए हम लोग, क्योंकि ये पूर्ण नियोजित कार्यक्रम है हम लोग का, ये बंदी का कार्यक्रम। मतलब, एक महीना पहले से हम लोग बताते आ रहे हैं कि हम लोग, अगर सरकार हम लोग का जो भी मांग है, ओल चिकी लिपि से किताब का छपना, ओल चिकी लिपि से पढ़ाई होना और ओल चिकी लिपि से जो टीचर का बहाली होना और संताली एकेडमी का बनना हम लोग का ये था, ये हमारा मांग था। लेकिन सरकार हम लोग को इसमें ध्यान नहीं दिया, इसलिए हम लोग को ये अच्छा, बंदी करना पड़ा। बंदी करने तो से हम लोग, आप लोगों का मांग पूरा कर देगा? हम लोग का आशा है, क्योंकि हम लोग को सरकार को ये चेतावनी दिए हैं, और अगर इससे भी भयानक हम लोग हूल करेंगे, माझी परगना बाबा के द्वारा जो भी आदेश मिलेगा, ओल चिकी हुल बैसी वो काम करेगा, और उसी का ये एक नमूना है। हम लोग आज रोड पे उतरे हैं। तो ये आने वाले समय में यदि आप लोगों सरकार आपकी मांगें पूरी नहीं करती, तब क्या करेंगे? और उग्र आंदोलन होगा। आज हम लोग सड़क और रेल रोड रोके हैं, कल हो सकता है हम लोग वायुमार्ग भी बंद कर सकते हैं। इस तरह का हम लोग का प्लानिंग है। ᱡᱚᱦᱟᱨ, ᱤᱧ ᱥᱤᱛᱟᱨᱟᱢ ᱦᱟᱸᱥᱫᱟ, ᱟᱹᱫᱤᱵᱟᱹᱥᱤ ᱥᱩᱨᱚᱠᱪᱷᱟ ᱯᱚᱨᱤᱥᱚᱫᱽ ᱨᱤᱱᱤᱡ ᱡᱤᱞᱟ ᱚᱫᱷᱭᱚᱠᱥ᱾ ᱛᱮᱦᱮᱧ ᱱᱚᱣᱟ ᱦᱩᱞ ᱵᱚᱱᱫ, ᱢᱟᱱᱮ ᱦᱩᱞ ᱮᱦᱚᱵ ᱟᱠᱟᱱᱟ ᱥᱟᱱᱛᱟᱞ ᱥᱚᱢᱟᱡᱽ ᱯᱟᱦᱴᱟ ᱥᱮᱫ ᱠᱷᱚᱱᱟᱜ ᱚᱞ ᱪᱤᱠᱤ ᱦᱩᱞ᱾ ᱡᱩᱫᱤ ᱡᱷᱟᱲᱠᱷᱚᱸᱰ ᱥᱚᱨᱠᱟᱨ ᱱᱚᱣᱟ ᱵᱚᱱᱫ, ᱛᱮᱦᱮᱧᱟᱜ ᱵᱚᱱᱫ ᱥᱟᱝᱠᱮᱛᱤᱠ ᱵᱚᱱᱫ ᱠᱟᱱᱟ, ᱱᱚᱣᱟ ᱵᱚᱱᱫ ᱛᱮ ᱡᱩᱫᱤ ᱡᱷᱟᱲᱠᱷᱚᱸᱰ ᱥᱚᱨᱠᱟᱨ ᱟᱵᱚᱣᱟᱜ ᱠᱟᱛᱷᱟ ᱵᱟᱭ ᱟᱸᱡᱚᱢᱟ, ᱵᱟᱭ ᱵᱟᱛᱟᱣᱟ, ᱮᱱᱠᱷᱟᱱ ᱦᱩᱭ ᱫᱟᱲᱮᱭᱟᱜᱼᱟ ᱜᱟᱯᱟ ᱫᱤᱱ ᱢᱟᱨᱟᱝ, ᱱᱚᱣᱟ ᱠᱷᱚᱱ ᱟᱹᱰᱤ ᱢᱟᱨᱟᱝ ᱦᱩᱞ ᱦᱩᱭᱩᱜᱼᱟ᱾ ᱟᱨ ᱱᱚᱣᱟ ᱨᱮᱭᱟᱜ ᱡᱚᱵᱟᱵ ᱱᱚᱰᱮ ᱨᱮᱱ ᱡᱟᱦᱟᱸ ᱞᱤᱰᱟᱨ ᱠᱚ ᱢᱮᱱᱟᱜ ᱠᱚᱣᱟ, ᱡᱟᱦᱟᱸ ᱨᱟᱡᱽᱜᱟᱹᱫᱤ ᱨᱮᱠᱚ ᱫᱩᱲᱩᱵ ᱠᱚᱣᱟ, ᱩᱱᱠᱩ ᱮᱢᱚᱜ ᱦᱩᱭᱩᱜᱼᱟ᱾ ᱩᱱᱠᱩᱣᱟᱜ ᱛᱤᱨᱮ ᱠᱟᱜᱚᱡᱽ ᱠᱚᱞᱚᱢ ᱢᱮᱱᱟᱜᱼᱟ, ᱡᱟᱦᱟᱸ ᱛᱤᱨᱮ ᱪᱮᱫ ᱮ ᱚᱞᱟ, ᱫᱷᱤᱨᱤ ᱥᱟᱵᱟᱭ, ᱚᱱᱟ ᱦᱚᱸ ᱥᱚᱱᱟᱜᱼᱟ, ᱚᱱᱟ ᱯᱟᱣᱟᱨ ᱢᱮᱱᱟᱜᱼᱟ᱾ ᱢᱮᱱᱠᱷᱟᱱ ᱟᱵᱚᱨᱮᱱ ᱜᱮ ᱡᱚᱛᱚ ᱡᱟᱭᱜᱟ ᱨᱮ, ᱯᱟᱸᱪ ᱨᱮ, ᱵᱤᱯᱟᱸᱪ ᱨᱮ ᱟᱵᱚᱨᱮᱱ ᱜᱮ ᱥᱟᱱᱛᱟᱲ ᱜᱮ ᱢᱮᱱᱟᱜ ᱠᱚᱣᱟ᱾ ᱢᱮᱱᱠᱷᱟᱱ ᱛᱮᱦᱮᱧ ᱟᱵᱚᱣᱟᱜ ᱚᱞ ᱪᱤᱠᱤ ᱞᱟᱹᱜᱤᱫ ᱟᱵᱚ ᱜᱮ ᱞᱟᱹᱲᱦᱟᱹᱭ ᱦᱩᱭᱩᱜᱼᱟ, ᱥᱤᱛᱩᱝ ᱨᱮ ᱫᱩᱲᱩᱵ ᱠᱟᱛᱮ ᱞᱟᱹᱲᱦᱟᱹᱭ ᱦᱩᱭᱩᱜᱼᱟ᱾ ᱪᱤᱱᱛᱟᱹ ᱨᱮᱭᱟᱜ ᱠᱟᱛᱷᱟ ᱠᱟᱱᱟ᱾ ᱟᱫᱚ ᱰᱷᱮᱨ ᱵᱟᱹᱞᱤᱧ ᱢᱮᱱᱟ, ᱢᱟ ᱱᱚᱣᱟ ᱥᱟᱝᱠᱮᱛᱤᱠ ᱵᱚᱱᱫ ᱛᱮᱜᱮ ᱟᱯᱮ ᱡᱟᱦᱟᱸ ᱜᱮ ᱢᱮᱱᱟᱜ ᱯᱮᱭᱟ ᱛᱟᱵᱚ ᱪᱮᱛᱟᱱ ᱢᱟᱪᱟᱱ, ᱢᱟᱲᱟᱝ ᱢᱟᱹᱪᱤ ᱨᱮ, ᱪᱮᱛᱟᱱ ᱨᱮᱯᱮ ᱫᱩᱲᱩᱵ ᱟᱠᱟᱱ ᱵᱤᱪᱟᱹᱨᱤᱭᱟᱹ ᱨᱟᱸᱪᱤ ᱨᱟᱡᱽᱜᱟᱹᱫᱤ ᱨᱮ, ᱟᱹᱰᱤ ᱞᱚᱜᱚᱱ ᱵᱤᱪᱟᱹᱨ ᱯᱮ ᱟᱨ ᱚᱱᱟ ᱞᱟᱹᱜᱩᱭ ᱯᱮ, ᱟᱨ ᱵᱟᱠᱷᱟᱱ ᱜᱟᱯᱟ ᱫᱤᱱ ᱟᱯᱮ ᱥᱟᱱᱛᱟᱲᱤ ᱵᱷᱟᱥᱟ ᱫᱚ ᱯᱩᱭᱞᱩ ᱨᱟᱡᱽ ᱯᱟᱹᱨᱥᱤ ᱞᱮᱠᱟᱛᱮ ᱡᱷᱟᱲᱠᱷᱚᱸᱰ ᱯᱚᱱᱚᱛ ᱨᱮ ᱴᱷᱟᱶ ᱮ ᱧᱟᱢ ᱢᱟ᱾ ᱡᱷᱟᱲᱠᱷᱚᱸᱰ ᱯᱚᱱᱚᱛ ᱨᱮ ᱠᱮᱡᱤ ᱠᱷᱚᱱ ᱯᱤᱡᱤ ᱫᱷᱟᱹᱵᱤᱡ ᱯᱟᱲᱦᱟᱣ ᱮᱛᱚᱦᱚᱵᱚᱜ ᱢᱟ᱾ ᱥᱟᱱᱛᱷᱟᱞᱤ ᱪᱤᱠᱤᱛᱮ ᱯᱟᱲᱦᱟᱣ ᱵᱟᱵᱚᱫ ᱢᱟᱪᱮᱛ ᱠᱚ ᱵᱟᱦᱟᱞ ᱠᱚᱢᱟ᱾ ᱥᱟᱱᱛᱷᱟᱞᱤ ᱮᱠᱟᱰᱮᱢᱤ᱾ ᱚᱞᱪᱤᱠᱤ ᱦᱩᱞ ᱯᱟᱹᱨᱥᱤ ᱡᱤᱛᱠᱟᱹᱨ! ᱟᱫᱚ ᱵᱟᱵᱚᱱ ᱵᱟᱛᱟᱣᱟ᱾ ᱚᱞᱪᱤᱠᱤ ᱵᱚᱱ ᱦᱟᱛᱟᱣᱟ᱾ ᱟᱫᱚ ᱵᱟᱵᱚᱱ ᱵᱟᱛᱟᱣᱟ᱾ ᱚᱞᱪᱤᱠᱤ ᱵᱚᱱ ᱦᱟᱛᱟᱣᱟ᱾ ᱟᱫᱚ ᱵᱟᱵᱚᱱ ᱵᱟᱛᱟᱣᱟ᱾ ᱚᱞᱪᱤᱠᱤ ᱵᱚᱱ ᱦᱟᱛᱟᱣᱟ᱾ ᱟᱭᱳ ᱟᱲᱟᱝ ᱮ ᱨᱟᱨᱟᱜ ᱠᱟᱱ, ᱡᱟᱱᱟᱢ ᱟᱲᱟᱝ ᱮ ᱨᱚᱰᱚᱡ ᱠᱚᱪᱞᱚᱱᱚᱜ ᱠᱟᱱ᱾ ᱟᱭᱳ ᱟᱲᱟᱝ ᱮ ᱨᱟᱨᱟᱜ ᱠᱟᱱ, ᱡᱟᱱᱟᱢ ᱟᱲᱟᱝ ᱮ ᱨᱚᱰᱚᱡ ᱠᱚᱪᱞᱚᱱᱚᱜ ᱠᱟᱱ᱾ ᱛᱮᱦᱮᱧ ᱱᱚᱣᱟ ᱥᱤᱫᱩ ᱠᱟᱹᱱᱦᱩ ᱪᱚᱠ ᱨᱮ ᱡᱟᱦᱟᱸ ᱵᱷᱟᱨᱚᱛ ᱵᱚᱱᱫ ᱚᱞᱪᱤᱠᱤ ᱵᱟᱹᱭᱥᱤ ᱥᱮᱱ ᱠᱷᱚᱱ ᱢᱟᱱᱟᱣ ᱟᱹᱦᱩᱛ ᱟᱠᱟᱱᱟ᱾ ᱦᱩᱞ ᱥᱟᱠᱣᱟ ᱚᱨᱚᱝ ᱛᱟᱢ, ᱟᱜᱼᱥᱟᱨ ᱠᱟᱹᱯᱤ ᱥᱟᱡᱟᱣ ᱛᱟᱢ, ᱵᱚᱱᱫ ᱨᱮ ᱡᱟᱱᱟᱢ ᱟᱲᱟᱝ ᱵᱟᱧᱪᱟᱣ ᱞᱟᱹᱜᱤᱫ ᱫᱮᱞᱟᱝ ᱦᱮᱡ ᱥᱮᱴᱮᱨ ᱟᱠᱟᱱ ᱞᱟᱦᱟᱭ ᱛᱟᱢ᱾ ᱯᱟᱨᱜᱟᱱᱟ ᱵᱟᱵᱟ ᱠᱚ, ᱯᱟᱨᱟᱱᱤᱠ ᱵᱟᱵᱟ ᱠᱚ ᱟᱨ ᱟᱹᱛᱩ ᱢᱟᱹᱡᱷᱤ ᱵᱟᱵᱟ ᱠᱚ, ᱱᱟᱭᱠᱮ ᱵᱟᱵᱟ ᱠᱚ, ᱡᱟᱦᱟᱸ ᱥᱟᱶᱛᱟ ᱨᱮᱢ ᱡᱟᱱᱟᱢ ᱟᱠᱟᱱ, ᱡᱟᱦᱟᱸ ᱨᱮᱢ ᱱᱟᱹᱨᱜᱮᱫ ᱟᱠᱟᱱ ᱛᱟᱢ, ᱢᱟᱹᱡᱷᱤ ᱢᱚᱬᱮ ᱦᱚᱲ, ᱡᱟᱦᱟᱸ ᱥᱟᱶᱛᱟ ᱨᱮᱢ ᱡᱟᱱᱟᱢ ᱟᱠᱟᱱ, ᱡᱟᱦᱟᱸ ᱨᱮᱢ ᱱᱟᱹᱨᱜᱮᱫ ᱟᱠᱟᱱ ᱛᱟᱢ, ᱫᱮᱞᱟᱝ ᱟᱹᱫᱤᱢ ᱡᱩᱢᱤᱫᱚᱜ ᱢᱮ᱾ ᱟᱜᱟᱢ ᱠᱚᱢᱤᱴᱤ ᱯᱟᱦᱴᱟ ᱥᱮᱱ ᱠᱷᱚᱱ ᱥᱟᱱᱟᱢ ᱠᱚ ᱟᱹᱞᱤᱧ ᱥᱟᱹᱜᱩᱱ ᱫᱟᱨᱟᱢ ᱠᱮᱭᱟ᱾ ᱟᱨ ᱱᱚᱣᱟ ᱛᱮᱦᱮᱧ ᱱᱚᱣᱟ ᱡᱷᱟᱲᱠᱷᱚᱸᱰ ᱵᱚᱱᱫ ᱨᱮ ᱡᱟᱦᱟᱸ ᱞᱮᱠᱟ ᱠᱩᱨᱩᱢᱩᱴᱩ ᱠᱟᱛᱮ ᱱᱚᱣᱟ ᱡᱷᱟᱲᱠᱷᱚᱸᱰ ᱵᱚᱱᱫ ᱵᱚᱱ ᱥᱚᱯᱷᱚᱞ ᱟᱠᱟᱫᱼᱟ, ᱚᱱᱟᱨᱮ ᱥᱟᱱᱟᱢ ᱠᱚᱞᱤᱧ ᱥᱟᱨᱦᱟᱣ ᱠᱚᱣᱟ, ᱵᱚᱦᱩᱛ, ᱢᱟᱱᱮ, ᱟᱹᱰᱤ ᱟᱹᱰᱤ ᱞᱤᱧ ᱥᱟᱨᱦᱟᱣ ᱠᱚᱣᱟ᱾ ᱟᱫᱚ ᱱᱚᱜᱼᱚ ᱱᱚᱝᱠᱟ ᱜᱮ ᱛᱮᱦᱮᱧ ᱟᱵᱚ ᱟᱹᱫᱤᱵᱟᱹᱥᱤ ᱪᱮᱛᱟᱱ, ᱟᱹᱫᱤᱵᱟᱹᱥᱤ ᱟᱵᱚ ᱟᱹᱰᱤ ᱥᱟᱱᱛᱤ ᱯᱨᱤᱭᱚ ᱦᱚᱲ ᱠᱟᱱᱟ᱾ ᱚᱠᱚᱭ ᱦᱚᱸ ᱵᱟᱵᱚᱱ ᱨᱮᱡ ᱠᱚᱣᱟ᱾ ᱟᱵᱚ ᱚᱠᱚᱭᱟᱜ ᱧᱮᱞ ᱛᱮᱦᱚᱸ ᱵᱟᱵᱚᱱ ᱢᱟᱭᱟᱝ ᱞᱚᱞᱚᱭ ᱛᱟᱢ, ᱢᱟᱭᱟᱝ ᱞᱚᱞᱚᱭ ᱛᱟᱢ, ᱵᱟᱵᱚᱱ ᱤᱭᱟᱹᱜᱼᱟ ᱡᱮ ᱱᱩᱭ ᱱᱩᱱᱟᱹᱜ ᱢᱟᱨᱟᱝ ᱦᱚᱲᱮ ᱵᱮᱱᱟᱣ ᱮᱱᱟᱭ᱾ ᱟᱵᱚ ᱱᱚᱣᱟ ᱞᱳᱵᱷ ᱞᱟᱞᱚᱪ ᱵᱟᱹᱪᱩᱜ ᱟᱹᱱᱤᱡ ᱡᱮ ᱟᱵᱚ ᱡᱮ ᱛᱮᱦᱮᱧ ᱢᱟᱨᱟᱝ ᱦᱚᱲ ᱵᱚᱱ ᱵᱮᱱᱟᱜᱼᱟ, ᱚᱠᱚᱭᱟᱜ ᱦᱤᱸᱥᱟᱹ ᱥᱩᱭᱟᱹ ᱵᱟᱝ ᱵᱟᱹᱱᱩᱜ ᱛᱟᱵᱚᱱᱟ᱾ ᱟᱫᱚ ᱱᱚᱝᱠᱟᱱ ᱤᱭᱟᱹ ᱨᱮᱦᱚᱸ, ᱩᱱᱟᱹᱜ ᱥᱟᱱᱛᱤ ᱯᱨᱤᱭᱚ ᱦᱚᱲ ᱨᱮᱦᱚᱸ ᱟᱵᱚᱣᱟᱜ ᱡᱟᱦᱟᱸ ᱥᱟᱝᱵᱤᱫᱷᱟᱱᱤᱠ ᱦᱚᱠ ᱢᱮᱱᱟᱜᱼᱟ, ᱚᱫᱷᱤᱠᱟᱨ ᱢᱮᱱᱟᱜᱼᱟ, ᱚᱱᱟ ᱨᱮᱦᱚᱸ, ᱚᱱᱟ ᱛᱮᱦᱚᱸ ᱠᱚ ᱮᱲᱮᱭᱮᱫ ᱵᱚᱱᱟ᱾ ᱛᱚ ᱛᱮᱦᱮᱧ ᱡᱟᱦᱟᱸ ᱛᱟᱵᱚᱱ ᱰᱤᱢᱟᱱᱰ ᱡᱮ ᱥᱚᱨᱠᱟᱨ ᱴᱷᱮᱱ ᱵᱚᱱ ᱫᱚᱦᱚᱭᱮᱫᱼᱟ, ᱦᱮᱢᱚᱱᱛ ᱥᱚᱨᱠᱟᱨ ᱴᱷᱮᱱ, ᱛᱚ ᱱᱚᱣᱟ ᱟᱹᱞᱤᱧ ᱫᱚ ᱦᱮᱢᱚᱱᱛ ᱥᱚᱨᱠᱟᱨ ᱞᱤᱧ ᱱᱮᱦᱚᱨᱮᱭᱟ ᱡᱮ ᱟᱢ ᱛᱮᱦᱮᱧ ᱱᱚᱣᱟ ᱯᱩᱨᱟᱹ ᱡᱷᱟᱲᱠᱷᱚᱸᱰ ᱯᱚᱱᱚᱛ ᱨᱮ ᱡᱮᱛᱮ ᱟᱹᱫᱤᱵᱟᱹᱥᱤ ᱮᱨᱤᱭᱟ ᱨᱮ ᱛᱮᱦᱮᱧ ᱡᱷᱟᱲᱠᱷᱚᱸᱰ ᱱᱚᱣᱟ ᱵᱚᱱᱫ ᱟᱹᱰᱤ ᱥᱚᱯᱷᱚᱞ ᱦᱩᱭ ᱟᱠᱟᱱᱟ᱾ ᱟᱫᱚ ᱱᱚᱣᱟ ᱟᱢ ᱩᱭᱦᱟᱹᱨ ᱢᱮ ᱡᱮ ᱱᱚᱣᱟ ᱪᱮᱫᱟᱜ ᱠᱚ ᱵᱚᱱᱫ ᱠᱮᱜᱼᱟ᱾ ᱟᱨ ᱱᱚᱰᱮ ᱡᱮᱛᱮ ᱡᱩᱢᱤᱫ ᱟᱠᱟᱱᱟ ᱱᱤᱛᱚᱜ, ᱡᱩᱫᱤ ᱵᱟᱢ ᱢᱟᱱᱟᱣ ᱵᱟᱛᱟᱣᱟ, ᱱᱚᱣᱟ ᱞᱚᱜᱚᱱ ᱫᱷᱟᱨᱟ ᱵᱟᱢ ᱞᱟᱹᱜᱩᱭᱟ, ᱮᱱᱠᱷᱟᱱ ᱫᱚ ᱱᱚᱣᱟ ᱠᱷᱚᱱ ᱟᱹᱰᱤ ᱢᱟᱨᱟᱝ ᱟᱨᱦᱚᱸ ᱱᱟᱦᱟᱜ ᱢᱟᱱᱮ ᱥᱴᱮᱯ ᱞᱮ ᱦᱟᱛᱟᱣᱟ ᱟᱨ ᱯᱩᱨᱟᱹ ᱡᱷᱟᱲᱠᱷᱚᱸᱰ ᱩᱱ ᱦᱤᱞᱳᱜ ᱫᱚ ᱡᱩᱞᱩᱜᱼᱟ᱾ ᱵᱟᱥ ᱱᱤᱱᱟᱹᱜ ᱜᱮ ᱢᱮᱱ ᱠᱟᱛᱮ ᱟᱹᱞᱤᱧᱟᱜ ᱵᱤᱪᱟᱹᱨ ᱫᱚᱞᱤᱧ ᱵᱚᱱᱫᱚᱭᱮᱫᱼᱟ᱾ ᱥᱟᱱᱟᱢ ᱠᱚ ᱦᱩᱞ ᱥᱟᱠᱣᱟ ᱚᱨᱚᱝ ᱛᱟᱢ, ᱟᱜᱼᱥᱟᱨ ᱠᱟᱹᱯᱤ ᱥᱟᱡᱟᱣ ᱛᱟᱢ, ᱡᱟᱱᱟᱢ ᱟᱲᱟᱝ ᱵᱟᱧᱪᱟᱣ ᱡᱤᱛᱠᱟᱹᱨ, ᱡᱤᱛᱠᱟᱹᱨ, ᱡᱤᱛᱠᱟᱹᱨ᱾ ᱡᱟᱦᱟᱸ ᱥᱟᱶᱛᱟ ᱨᱮᱢ ᱡᱟᱱᱟᱢ ᱟᱠᱟᱱ, ᱡᱟᱦᱟᱸ ᱨᱮᱢ ᱱᱟᱹᱨᱜᱮᱫ ᱟᱠᱟᱱ ᱛᱟᱢ, ᱡᱟᱦᱟᱸ ᱥᱟᱶᱛᱟ ᱨᱮᱢ ᱡᱟᱱᱟᱢ ᱟᱠᱟᱱ, ᱡᱟᱦᱟᱸ ᱨᱮᱢ ᱱᱟᱹᱨᱜᱮᱫ ᱟᱠᱟᱱ ᱛᱟᱢ, ᱫᱮᱞᱟᱝ ᱟᱹᱫᱤᱢ ᱡᱩᱢᱤᱫᱚᱜ ᱢᱮ, ᱟᱜᱟᱢ ᱧᱩᱛᱟᱹᱛ ᱜᱮᱛᱟᱢ᱾ ᱛᱚᱣᱟ ᱫᱟᱨᱮ ᱨᱟᱨᱟᱜ ᱠᱟᱱ, ᱡᱟᱱᱟᱢ ᱟᱲᱟᱝ ᱮ ᱦᱚᱦᱚᱣᱟᱢ ᱠᱟᱱ, ᱛᱚᱣᱟ ᱫᱟᱨᱮ ᱨᱟᱨᱟᱜ ᱠᱟᱱ, ᱡᱟᱱᱟᱢ ᱟᱲᱟᱝ ᱮ ᱦᱚᱦᱚᱣᱟᱢ ᱠᱟᱱ, ᱮᱱᱦᱚᱸ ᱟᱹᱫᱤᱢ ᱟᱢ ᱫᱚ ᱪᱮᱫᱟᱜ ᱵᱟᱢ ᱮᱵᱷᱮᱱᱚᱜ ᱠᱟᱱ, ᱵᱟᱢ ᱮᱵᱷᱮᱱᱚᱜ ᱠᱟᱱ, ᱵᱟᱢ ᱮᱵᱷᱮᱱᱚᱜ ᱠᱟᱱ? ᱦᱩᱞ, ᱦᱩᱞ, ᱦᱩᱞ ᱞᱟᱹᱜᱤᱫ ᱫᱟᱹᱵᱤ ᱞᱟᱦᱟᱭ ᱛᱟᱢ, ᱚᱠᱛᱚ ᱵᱟᱹᱱᱩᱜ ᱟᱱᱟ ᱟᱹᱫᱤᱢ, ᱢᱟᱭᱟᱝ ᱞᱚᱞᱚᱭ ᱛᱟᱢ᱾ ᱦᱩᱞ, ᱦᱩᱞ, ᱦᱩᱞ ᱞᱟᱹᱜᱤᱫ ᱫᱟᱹᱵᱤ ᱞᱟᱦᱟᱭ ᱛᱟᱢ, ᱚᱠᱛᱚ ᱵᱟᱹᱱᱩᱜ ᱟᱱᱟ ᱟᱹᱫᱤᱢ, ᱢᱟᱭᱟᱝ ᱞᱚᱞᱚᱭ ᱛᱟᱢ, ᱢᱟᱭᱟᱝ ᱞᱚᱞᱚᱭ ᱛᱟᱢ, ᱢᱟᱭᱟᱝ ᱞᱚᱞᱚᱭ ᱛᱟᱢ᱾